ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱢᱤᱫᱴᱟᱝ ᱵᱷᱤᱰᱤᱭᱳᱧ ᱟᱲᱟᱜ ᱞᱮᱜᱼᱟ, ᱠᱤᱰᱱᱟᱯ ᱤᱫᱤ ᱠᱟᱛᱮ ᱢᱤᱫᱴᱟᱝ ᱠᱩᱲᱤ ᱠᱚᱯᱛᱤᱯᱚᱫᱟ ᱵᱟᱡᱟᱨ ᱠᱷᱚᱡ ᱠᱚ ᱜᱚᱜ ᱤᱫᱤ ᱠᱮᱫᱮᱭᱟ ᱯᱩᱱᱭᱟᱹ ᱠᱚᱲᱟ ᱟᱭᱳ ᱵᱟᱵᱟ ᱥᱟᱢᱟᱝ ᱠᱷᱚᱡ᱾ ᱩᱱᱠᱩ ᱫᱤᱱ ᱵᱮᱲᱟ ᱠᱚ ᱪᱟᱞᱟᱣ ᱞᱮᱱᱟ ᱵᱟᱡᱟᱨ ᱥᱮᱫ ᱨᱟᱹᱠᱷᱤ ᱠᱤᱨᱤᱧ᱾ ᱤᱱᱟᱹ ᱚᱠᱛᱚ ᱨᱮ ᱯᱩᱱᱭᱟᱹ ᱠᱚᱲᱟ ᱠᱚ ᱦᱮᱡ ᱮᱱᱟ, ᱜᱚᱜ ᱤᱫᱤ ᱠᱮᱫᱮᱭᱟ ᱠᱚ᱾ ᱟᱹᱰᱤ ᱦᱟᱦᱟᱲᱟ ᱵᱩᱡᱷᱟᱹᱣ ᱮᱱᱟ᱾ ᱯᱩᱞᱤᱥ ᱥᱴᱮᱥᱚᱱ ᱨᱮ FIR ᱮ ᱮᱢ ᱠᱮᱜᱼᱟᱭ ᱟᱡ ᱵᱟᱵᱟ, ᱮᱱᱛᱮ ᱨᱮᱦᱚᱸ ᱪᱮᱫ ᱦᱚᱸ ᱯᱷᱚᱞᱟᱯᱷᱚᱞ ᱵᱟᱝ ᱧᱟᱢ ᱞᱮᱱᱟ᱾ ᱢᱮᱱᱠᱷᱟᱱ ᱱᱤᱛᱚᱜ ᱡᱚᱠᱷᱚᱱ ᱩᱱᱤ ᱠᱩᱲᱤ ᱜᱤᱫᱽᱨᱟᱹᱭ ᱧᱟᱢ ᱮᱱᱟᱭ 3 ᱫᱤᱱ ᱯᱚᱨᱮ, ᱡᱚᱠᱷᱚᱱ ᱟᱡᱟᱜ ᱵᱚᱭᱟᱱ ᱠᱚ ᱟᱸᱡᱚᱢᱮᱜᱼᱟ, ᱯᱩᱨᱟᱹ ᱦᱟᱦᱟᱲᱟ ᱵᱩᱡᱷᱟᱹᱜ ᱠᱟᱱᱟ᱾ ᱯᱩᱨᱟᱹ ᱚᱱᱟ ᱥᱴᱳᱨᱤ ᱯᱩᱨᱟᱹ ᱩᱞᱴᱟᱹᱣ ᱩᱛᱟᱹᱨ ᱮᱱᱟ᱾ ᱢᱮᱱᱠᱷᱟᱱ ᱤᱧ ᱡᱟᱦᱟᱸ ᱯᱚᱭᱮᱱᱴ ᱠᱚᱧ ᱞᱟᱹᱭ ᱞᱮᱜᱼᱟ, ᱯᱮᱭᱟ ᱯᱚᱭᱮᱱᱴ ᱤᱧ ᱞᱟᱹᱭ ᱞᱮᱜᱼᱟ, ᱚᱱᱟ ᱵᱷᱤᱛᱤᱨ ᱠᱷᱚᱱ ᱢᱤᱫᱴᱟᱝ ᱯᱚᱭᱮᱱᱴ ᱞᱟᱜᱟᱣᱮᱱ ᱜᱮᱭᱟ᱾ ᱤᱧ ᱡᱟᱦᱟᱸ ᱥᱤᱭᱳᱨᱤᱴᱤᱧ ᱞᱟᱹᱭᱮᱫ ᱛᱟᱦᱮᱸᱜᱼᱟ, ᱯᱚᱥᱤᱵᱤᱞᱤᱴᱤ ᱢᱮᱱᱟᱜ ᱠᱟᱜᱼᱟ᱾ ᱯᱩᱭᱞᱩ ᱤᱧ ᱞᱟᱹᱭᱮᱫ ᱛᱟᱦᱮᱸᱜᱼᱟ ᱱᱚᱝᱠᱟ ᱵᱟᱹᱲᱤᱡ ᱠᱟᱹᱢᱤ ᱤᱫᱤ ᱦᱤᱥᱟᱹᱵ ᱛᱮᱠᱚ ᱤᱫᱤ ᱠᱟᱫᱮᱭᱟ, ᱚᱱᱟ ᱢᱟ ᱦᱟᱸᱜ ᱯᱩᱨᱟᱹᱧ ᱠᱮᱱᱥᱮᱞ ᱞᱮᱜᱼᱟ᱾ 99% ᱟᱥᱟ ᱵᱟᱹᱱᱩᱜ ᱠᱟᱜᱼᱟ, 1% ᱜᱟᱱ ᱪᱟᱱᱥ ᱢᱮᱱᱟᱜ ᱠᱟᱜᱼᱟ᱾ ᱥᱮᱠᱮᱱᱰ ᱯᱚᱭᱮᱱᱴ ᱚᱠᱟᱧ ᱞᱟᱹᱭᱮᱫ ᱛᱟᱦᱮᱸᱜᱼᱟ, ᱚᱱᱟ ᱫᱚ ᱦᱩᱭᱩᱜ ᱠᱟᱱᱟ ᱢᱟᱱᱮ ᱨᱟᱹᱜᱤ ᱨᱟᱯᱟᱜᱤ, ᱡᱟᱦᱟᱸ ᱠᱤ ᱵᱨᱮᱠᱚᱯ, ᱡᱟᱦᱟᱸ ᱫᱩᱞᱟᱹᱲ ᱫᱩᱯᱞᱟᱹᱲ ᱨᱮ ᱵᱨᱮᱠᱚᱯ ᱠᱤ ᱚᱣᱟᱱ ᱥᱟᱭᱤᱰ ᱞᱚᱵᱷ, ᱱᱚᱜᱼᱚ ᱱᱚᱣᱟ ᱤᱫᱤ ᱠᱟᱛᱮ ᱤᱧ ᱞᱟᱹᱭᱮᱫ ᱛᱟᱦᱮᱸᱜᱼᱟ᱾ ᱟᱨ ᱢᱤᱫᱴᱟᱝ 3 ᱱᱚᱢᱵᱚᱨ ᱯᱚᱭᱮᱱᱴ ᱤᱧ ᱞᱟᱹᱭᱮᱫ ᱛᱟᱦᱮᱸᱜᱼᱟ, ᱠᱩᱲᱤ ᱦᱩᱭ ᱫᱟᱲᱮᱭᱟᱜᱼᱟ ᱟᱡᱟᱜ ᱤᱪᱪᱷᱟᱛᱮ ᱪᱟᱞᱟᱣ ᱠᱚᱜᱼᱟᱭ, ᱵᱟᱠᱷᱟᱡ ᱫᱚ ᱟᱡ ᱡᱟᱦᱟᱸᱭ ᱥᱟᱞᱟᱜ ᱮ ᱫᱩᱞᱟᱹᱲᱮᱫ ᱛᱟᱦᱮᱸᱫ, ᱫᱩᱞᱟᱹᱲ ᱫᱩᱯᱞᱟᱹᱲ ᱤᱫᱤ ᱠᱟᱛᱮᱫ, ᱛᱚ ᱩᱱᱤ ᱮᱴᱟᱜ ᱡᱟᱹᱛᱤ ᱨᱤᱱᱤᱡ ᱮ ᱦᱩᱭ ᱠᱚᱜᱼᱟᱭ, ᱵᱟᱠᱷᱟᱡ ᱫᱚ ᱨᱮᱸᱜᱮᱡ ᱠᱚᱲᱟᱭ ᱦᱩᱭ ᱠᱚᱜᱼᱟᱭ, ᱠᱤ ᱱᱚᱜᱼᱚᱭ ᱱᱚᱝᱠᱟ ᱡᱟᱦᱟᱱᱟᱜ ᱜᱮ ᱢᱮᱴᱟᱨ ᱦᱩᱭ ᱠᱚᱜᱼᱟ᱾ ᱚᱱᱟ ᱠᱷᱟᱹᱛᱤᱨ ᱦᱟᱸᱜ ᱩᱱᱤ ᱯᱞᱟᱱ ᱠᱟᱜᱼᱟᱭ ᱦᱟᱸᱜ, ᱠᱚᱲᱟ ᱡᱩᱫᱤ ᱤᱫᱤᱭᱮᱭᱟᱭ ᱟᱭᱳ ᱵᱟᱵᱟ ᱥᱟᱢᱟᱝ ᱠᱷᱚᱡ, ᱛᱚᱵᱮ ᱫᱚ ᱦᱟᱸᱜ ᱛᱟᱭᱚᱢ ᱵᱤᱫᱟᱹᱞ ᱠᱚ ᱵᱷᱟᱹᱵᱤᱭᱟ, ᱯᱟᱱᱛᱮ ᱵᱟᱲᱟᱭᱟᱠᱚ, ᱵᱟᱠᱚ ᱧᱟᱢᱮ ᱠᱷᱟᱱ ᱠᱚ ᱵᱷᱟᱹᱵᱤᱭᱟ, ᱦᱮᱸ, ᱚᱠᱟ ᱥᱮᱫ ᱪᱚᱝ ᱮ ᱪᱟᱞᱟᱣᱮᱱᱟ, ᱠᱤ ᱱᱩᱠᱤᱱ ᱤᱱᱟᱹ ᱛᱟᱭᱚᱢ ᱛᱟᱢᱤᱞᱱᱟᱰᱩ ᱠᱷᱚᱡ ᱥᱮᱫ ᱠᱤᱱ ᱪᱟᱞᱟᱜᱼᱟ᱾ ᱛᱚ ᱱᱚᱜᱼᱚ ᱱᱚᱝᱠᱟᱱᱟᱜ ᱦᱚᱸ ᱢᱤᱫᱴᱟᱝ ᱩᱭᱦᱟᱹᱨ ᱦᱤᱡᱩᱜ ᱠᱟᱱ ᱛᱟᱦᱮᱸᱫ᱾ ᱛᱚ ᱱᱚᱜᱼᱚ ᱱᱚᱣᱟ 3 ᱱᱚᱢᱵᱚᱨ ᱯᱚᱭᱮᱱᱴ ᱜᱮ ᱥᱟᱹᱨᱤᱭᱮᱱᱟ᱾ ᱮᱴᱟᱜ ᱡᱟᱹᱛᱤ ᱨᱤᱱᱤᱡ ᱠᱚᱲᱟᱭ ᱛᱟᱦᱮᱸ ᱠᱟᱱᱟᱭ᱾ ᱯᱩᱞᱤᱥ ᱡᱚᱠᱷᱚᱱ ᱩᱱᱤ ᱠᱩᱲᱤ ᱦᱟᱸᱜ ᱠᱚ ᱧᱟᱢ ᱠᱟᱫᱮᱭᱟ ᱵᱟᱞᱮᱥᱚᱨ ᱮᱨᱤᱭᱟ ᱠᱷᱚᱡ, ᱱᱤᱲᱚᱜᱤᱨᱤ ᱮᱨᱤᱭᱟ ᱠᱷᱚᱡ, ᱩᱱᱤᱭᱟᱜ ᱵᱚᱭᱟᱱ ᱠᱚ ᱨᱮᱠᱚᱨᱰ ᱠᱮᱜᱼᱟ ᱡᱚᱠᱷᱚᱱ, ᱯᱩᱨᱟᱹ ᱦᱟᱦᱟᱲᱟ ᱵᱩᱡᱷᱟᱹᱣᱮᱱᱟ᱾ ᱠᱩᱲᱤ ᱫᱚ ᱟᱡᱟᱜ ᱤᱪᱪᱷᱟᱹ ᱛᱮᱜᱮ ᱩᱱᱤ ᱫᱚᱭ ᱪᱟᱞᱟᱣ ᱟᱠᱟᱱᱟᱭ ᱩᱱᱠᱩ ᱠᱚᱲᱟ ᱥᱟᱞᱟᱜ, ᱟᱡᱟᱜ ᱤᱪᱪᱷᱟᱹ ᱛᱮᱜᱮ᱾ ᱪᱮᱫ ᱦᱚᱸ ᱚᱠᱚᱭ ᱦᱚᱸ ᱡᱚᱵᱚᱨᱫᱚᱥᱛ ᱫᱚ ᱵᱟᱠᱚ ᱡᱚᱵᱚᱨᱫᱚᱥᱛ ᱠᱟᱫᱮᱭᱟ᱾ ᱟᱫᱚ ᱱᱩᱭ ᱠᱩᱲᱤ ᱟᱡ ᱵᱟᱵᱟ ᱟᱡᱟᱜ ᱞᱟᱹᱭ ᱠᱟᱛᱷᱟ ᱱᱤᱛ ᱡᱟᱦᱟᱸ ᱞᱮᱠᱟᱭ ᱞᱟᱹᱭᱮᱜᱼᱟᱭ, ᱱᱤᱛ ᱫᱚ ᱠᱟᱹᱴᱤᱡ ᱟᱡᱟᱜ ᱠᱟᱛᱷᱟ ᱵᱟᱨᱛᱟ ᱠᱟᱹᱴᱤᱡ ᱮ ᱵᱚᱫᱚᱞᱮᱜᱼᱟ᱾ ᱮᱱᱟᱝ ᱫᱚ ᱩᱱᱤᱭᱟᱜ ᱠᱟᱛᱷᱟ ᱵᱟᱨᱛᱟ ᱤᱫᱤ ᱠᱟᱛᱮᱫ ᱜᱮ ᱦᱟᱸᱜ ᱱᱤᱭᱩᱡᱽ ᱠᱚᱫᱚ ᱵᱮᱱᱟᱣ ᱞᱮᱱᱟ᱾ ᱜᱚᱴᱟ ᱢᱟᱱᱮ ᱵᱷᱚᱸᱡᱽ ᱫᱤᱥᱚᱢ ᱨᱮᱫᱚ ᱯᱩᱨᱟᱹ ᱦᱟᱦᱟᱲᱟ ᱵᱩᱡᱷᱟᱹᱣ ᱞᱮᱱᱟ ᱟᱡᱟᱜ ᱠᱟᱛᱷᱟ ᱤᱫᱤ ᱠᱟᱛᱮᱫ ᱜᱮ᱾ ᱟᱡ ᱡᱟᱦᱟᱸ ᱞᱮᱠᱟᱭ ᱞᱟᱹᱭ ᱞᱮᱜᱼᱟᱭ, ᱤᱧᱟᱹᱜ ᱢᱮᱫ ᱥᱟᱢᱟᱝ ᱠᱷᱚᱡ ᱠᱚ ᱠᱤᱰᱱᱟᱯ ᱠᱮᱫᱮᱭᱟ, ᱵᱟᱠᱷᱟᱱ ᱚᱠᱚᱭ ᱦᱟᱸᱜ ᱮ ᱧᱮᱞ ᱠᱟᱜᱼᱟᱭ? ᱚᱱᱠᱟ ᱢᱟ ᱵᱟᱠᱚ ᱧᱮᱞ ᱠᱟᱜᱼᱟ᱾ ᱟᱫᱚ ᱚᱱᱟ ᱠᱷᱟᱹᱛᱤᱨ ᱡᱚᱠᱷᱚᱱ ᱛᱟᱭᱚᱢ ᱵᱤᱫᱟᱹᱞ ᱠᱩᱲᱤ ᱧᱟᱢ ᱮᱱᱟᱭ, ᱠᱩᱲᱤ ᱱᱤᱡᱮ ᱞᱟᱹᱭ ᱠᱮᱜᱼᱟᱭ ᱡᱮ ᱤᱧ ᱫᱚ ᱤᱧᱟᱹᱜ ᱤᱪᱪᱷᱟᱹ ᱛᱮᱜᱤᱧ ᱦᱮᱡ ᱟᱠᱟᱱᱟ, ᱪᱮᱫᱟᱜ ᱥᱮ ᱤᱧ ᱟᱭᱳ ᱵᱟᱵᱟ ᱨᱮᱵᱮᱱ ᱵᱟᱹᱱᱩᱜ ᱠᱚᱣᱟ, ᱱᱩᱭ ᱠᱚᱲᱟ ᱫᱚ ᱮᱴᱟᱜ ᱡᱟᱹᱛᱤ ᱨᱤᱱᱤᱡ ᱠᱟᱱᱟᱭ᱾ ᱛᱚ ᱠᱟᱛᱷᱟ ᱫᱚ ᱱᱚᱜᱼᱚᱭ ᱱᱚᱰᱮ, ᱱᱤᱭᱟᱹ ᱛᱟᱭᱚᱢ ᱡᱚᱠᱷᱚᱱ ᱠᱩᱲᱤ ᱮᱸᱜᱟᱛ ᱟᱯᱟᱛ ᱠᱚ ᱠᱩᱞᱤᱭᱮᱫ ᱠᱤᱱᱟ, ᱠᱩᱲᱤ ᱟᱡ ᱵᱟᱵᱟ ᱩᱱ ᱡᱚᱠᱷᱟᱡ ᱮ ᱞᱟᱹᱭᱮᱫᱼᱟ, ᱦᱳᱭ, ᱟᱫᱚ ᱵᱟᱰᱟᱭ ᱞᱮᱫ ᱜᱮᱭᱟᱭ, ᱢᱟᱱᱮ ᱠᱩᱲᱤ ᱟᱡ ᱵᱟᱵᱟ ᱫᱚᱭ ᱵᱟᱰᱟᱭ ᱞᱮᱫ ᱜᱮᱭᱟ, ᱞᱟᱹᱭᱮᱫᱼᱟᱭ, ᱦᱳᱭ, ᱩᱱᱤ ᱠᱚ ᱤᱫᱤ ᱠᱮᱫᱮᱭᱟ, ᱤᱧᱟᱹᱜ ᱵᱚᱦᱚᱜ ᱵᱟᱭ ᱠᱟᱹᱢᱤ ᱞᱮᱫᱼᱟ ᱤᱱᱟᱹ ᱚᱠᱛᱚ ᱨᱮ, ᱪᱮᱫ ᱤᱧ ᱪᱤᱠᱟᱹᱭᱟ ᱪᱮᱫ ᱵᱟᱝ, ᱚᱱᱟ ᱠᱷᱟᱹᱛᱤᱨ ᱠᱤᱰᱱᱟᱯ ᱠᱮᱥ ᱤᱧ ᱞᱟᱜᱟᱣ ᱠᱮᱫᱼᱟ, ᱢᱟᱱᱮ ᱠᱤᱰᱱᱟᱯ ᱠᱟᱫᱮᱭᱟ ᱠᱚ ᱤᱧᱤᱡ ᱦᱚᱯᱚᱱ ᱮᱨᱟ᱾ ᱢᱮᱱᱠᱷᱟᱱ ᱥᱟᱹᱨᱤ ᱨᱮᱫᱚ ᱠᱤᱰᱱᱟᱯ ᱫᱚ ᱵᱟᱝᱟ, ᱠᱤᱰᱱᱟᱯ ᱫᱚ ᱚᱠᱟ ᱠᱚ ᱞᱟᱹᱭᱟ, ᱡᱚᱵᱚᱨᱫᱚᱥᱛ ᱜᱚᱦᱚᱲ ᱜᱚᱦᱚᱲ ᱛᱮᱠᱚ ᱤᱫᱤᱭᱮ ᱠᱟᱱᱟ᱾ ᱪᱮᱫ ᱛᱟᱨ ᱚᱱᱟ ᱨᱮᱱᱟᱜ ᱢᱤᱫᱴᱟᱝ ᱥᱚᱛᱨᱩᱛᱟ ᱛᱟᱦᱮᱸ ᱠᱚᱜᱼᱟ, ᱚᱱᱟ ᱯᱟᱹᱪᱷᱞᱟᱹ ᱨᱮ ᱪᱮᱫ ᱡᱟᱦᱟᱱᱟᱜ ᱜᱮ ᱨᱤᱡᱚᱱ ᱛᱟᱦᱮᱸ ᱠᱚᱜᱼᱟ᱾ ᱛᱚ ᱱᱚᱜᱼᱚᱭ ᱱᱚᱣᱟ ᱫᱚ ᱠᱤᱰᱱᱟᱯ᱾ ᱢᱮᱱᱠᱷᱟᱱ ᱪᱟᱞᱟᱣᱮᱱᱟ ᱠᱚ ᱠᱚᱲᱟ, ᱩᱱᱤ ᱠᱩᱲᱤ ᱠᱚ ᱦᱚᱦᱚᱣᱟᱫᱮᱭᱟ, ᱦᱮᱡ ᱮᱱᱟᱭ, ᱠᱤ ᱨᱚᱯᱚᱲ ᱵᱟᱲᱟᱭᱮᱱᱟ ᱠᱚ, ᱠᱤ ᱜᱟᱹᱰᱤ ᱨᱮ ᱫᱩᱲᱩᱵ ᱮᱱᱟᱭ, ᱛᱟᱨᱯᱚᱨᱮ ᱦᱮᱡ ᱮᱱᱟᱭ, ᱠᱤ ᱮᱸᱜᱟᱛ ᱟᱯᱟᱛ ᱚᱸᱰᱮ ᱦᱚᱸ ᱡᱩᱫᱤ ᱠᱤᱱ ᱛᱟᱦᱮᱸᱭᱟ, ᱡᱩᱫᱤ ᱦᱚᱸ ᱟᱠᱚ ᱵᱷᱤᱛᱤᱨ ᱨᱮ ᱡᱩᱠᱛᱤ ᱛᱚᱨᱠᱚ ᱦᱩᱭ ᱠᱚᱜᱼᱟ, ᱮ ᱚᱠᱟᱛᱮᱢ ᱪᱟᱞᱟᱜ ᱠᱟᱱᱟ? ᱵᱟᱝᱟ, ᱤᱧ ᱫᱚ ᱱᱩᱭ ᱠᱚᱲᱟ ᱥᱟᱞᱟᱜ ᱤᱧ ᱪᱟᱞᱟᱜ ᱠᱟᱱᱟ, ᱠᱤ ᱱᱚᱜᱼᱚ ᱱᱚᱝᱠᱟ ᱡᱟᱦᱟᱱᱟᱜ ᱜᱮ ᱡᱩᱫᱤ ᱟᱹᱠᱤᱱ ᱠᱤᱱ ᱵᱟᱲᱟᱭ ᱠᱟᱜᱼᱟ ᱟᱭᱳ ᱵᱟᱵᱟ, ᱛᱚ ᱚᱱᱟ ᱯᱚᱨᱮ ᱫᱚ ᱠᱤᱰᱱᱟᱯ ᱫᱚ ᱪᱤᱠᱟᱹᱛᱮ ᱦᱩᱭᱱᱟ? ᱚᱱᱟ ᱫᱚ ᱟᱢᱤᱡ ᱦᱚᱯᱚᱱ ᱮᱨᱟᱭ ᱟᱺᱜᱤᱨ ᱟᱠᱟᱱᱟᱭ ᱟᱹᱵᱤᱱᱟᱜ ᱠᱟᱛᱷᱟ ᱵᱟᱝ ᱟᱸᱡᱚᱢ ᱠᱟᱛᱮ᱾ ᱛᱚ ᱟᱫᱚ ᱦᱟᱸᱜ ᱟᱭᱳ ᱵᱟᱵᱟ ᱢᱟ ᱠᱤᱰᱱᱟᱯ ᱠᱮᱥ ᱜᱮ ᱢᱟᱲᱟᱝ ᱢᱟᱠᱚ ᱞᱟᱜᱟᱣᱟ, ᱠᱤᱰᱱᱟᱯ ᱠᱟᱫᱮᱭᱟᱭ ᱤᱧᱤᱡ ᱦᱚᱯᱚᱱ ᱮᱨᱟ᱾ ᱢᱮᱱᱠᱷᱟᱱ ᱠᱩᱲᱤ ᱡᱩᱫᱤ ᱟᱡᱟᱜ ᱵᱚᱭᱚᱥ ᱦᱩᱭ ᱠᱚᱜ ᱛᱟᱭᱟ ᱟᱨ ᱡᱩᱫᱤ ᱢᱮᱪᱚᱨ ᱠᱚᱜᱼᱟᱭ, ᱛᱚᱵᱮ ᱫᱚ ᱩᱱᱤ ᱫᱚ ᱛᱤᱥ ᱨᱮᱦᱚᱸ ᱢᱟᱱᱮ ᱵᱟᱭ ᱨᱩᱣᱟᱹᱲ ᱦᱤᱡᱩᱜᱼᱟᱭ᱾ ᱟᱨ ᱡᱩᱫᱤ ᱴᱷᱤᱠ ᱠᱮᱱᱰᱤᱰᱮᱴ ᱮ ᱵᱟᱪᱷᱟᱣ ᱠᱟᱭᱟ ᱟᱨ ᱯᱩᱞᱤᱥ ᱡᱚᱠᱷᱚᱱ ᱛᱟᱭᱚᱢ ᱵᱤᱫᱟᱹᱞ ᱱᱚᱣᱟ ᱠᱮᱥ ᱠᱚ ᱛᱚᱨᱡᱚᱢᱟᱭᱟ, ᱛᱚ ᱩᱱ ᱡᱚᱠᱷᱚᱱ ᱫᱚ ᱠᱩᱲᱤ ᱫᱚ ᱵᱟᱠᱚ ᱵᱟᱫᱽᱫᱷᱚ ᱫᱟᱲᱮᱭᱟᱜᱼᱟ ᱟᱢ ᱟᱯᱮ ᱚᱲᱟᱜ ᱛᱮ ᱨᱩᱣᱟᱹᱲ ᱢᱮ᱾ ᱪᱮᱫᱟᱜ ᱥᱮ ᱟᱡ ᱡᱩᱫᱤ ᱨᱟᱹᱡᱤᱭᱟᱭ ᱠᱤ ᱨᱟᱹᱡᱤ ᱛᱟᱦᱮᱱᱟᱭ ᱟᱨ ᱵᱟᱝ ᱩᱱᱤ ᱠᱚᱲᱟ ᱥᱟᱞᱟᱜ ᱡᱩᱫᱤ ᱟᱹᱠᱤᱱ ᱠᱤᱱ ᱪᱟᱦᱣᱟ, ᱛᱚ ᱠᱳᱨᱴ ᱨᱮᱦᱚᱸ ᱠᱤᱱ ᱢᱮᱨᱮᱡᱽ ᱫᱟᱲᱮᱭᱟᱜᱼᱟ᱾ ᱛᱚ ᱟᱭᱳ ᱵᱟᱵᱟ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱢᱟᱱᱮ ᱡᱚᱠᱷᱚᱱ ᱢᱮᱪᱚᱨᱚᱜᱼᱟ ᱠᱚ ᱠᱩᱲᱤ, ᱩᱱ ᱡᱚᱠᱷᱟᱜ ᱫᱚ ᱢᱟᱱᱮ ᱮᱸᱜᱟᱛ ᱟᱯᱟᱛ ᱚᱯᱮᱠᱷᱟ ᱟᱡᱟᱜ ᱞᱟᱭᱤᱯᱷ ᱨᱮᱱᱟᱜ ᱰᱤᱥᱤᱥᱚᱱ ᱟᱡ ᱮ ᱦᱟᱛᱟᱣ ᱫᱟᱲᱮᱭᱟᱜᱼᱟ᱾ ᱱᱚᱝᱠᱟ ᱦᱚᱸ ᱠᱤᱪᱷᱩᱜᱟᱱ ᱨᱩᱞ ᱠᱚ ᱢᱮᱱᱟᱜ ᱠᱟᱜ ᱜᱮᱭᱟ᱾ ᱡᱚᱵᱚᱨᱫᱚᱥᱛ ᱫᱚ ᱩᱱᱤ ᱵᱟᱢ ᱟᱹᱜᱩ ᱫᱟᱲᱮᱭᱟᱭᱟ, ᱡᱚᱵᱚᱨᱫᱚᱥᱛᱮᱢ ᱟᱹᱜᱩᱭᱟ ᱡᱩᱫᱤ ᱜᱩᱡᱩᱜ ᱟᱭ ᱟᱨᱦᱚᱸ ᱮᱴᱠᱮᱴᱚᱬᱮ᱾ ᱛᱚ ᱱᱚᱜᱼᱚ ᱱᱚᱝᱠᱟ ᱜᱷᱚᱴᱚᱱᱟ, ᱢᱟᱱᱮ ᱠᱩᱲᱤ ᱡᱟᱦᱟᱸ ᱠᱟᱛᱷᱟᱭ ᱞᱟᱹᱭ ᱠᱮᱜᱼᱟ, ᱟᱹᱰᱤ ᱦᱟᱦᱟᱲᱟ ᱵᱩᱡᱷᱟᱹᱣᱮᱱᱟ, ᱟᱡᱟᱜ ᱤᱪᱪᱷᱟᱹ ᱛᱮᱜᱮ ᱟᱡ ᱫᱚᱭ ᱪᱟᱞᱟᱣ ᱞᱮᱱᱟ᱾ ᱟᱨ ᱠᱩᱲᱤ ᱟᱡ ᱵᱟᱵᱟ ᱡᱚᱠᱷᱚᱱᱮ ᱞᱟᱹᱭ ᱨᱩᱣᱟᱹᱲ ᱠᱮᱜᱼᱟᱭ ᱫᱩᱥᱨᱟᱹ, ᱦᱳᱭ ᱵᱟᱲᱟᱭ ᱫᱚᱧ ᱵᱟᱲᱟᱭ ᱞᱮᱜᱼᱟ, ᱢᱮᱱᱠᱷᱟᱱ ᱤᱧᱟᱹᱜ ᱢᱟᱭᱤᱱᱰ ᱥᱛᱷᱤᱛᱤ ᱵᱟᱝ ᱛᱟᱦᱮᱸ ᱠᱟᱱᱟ, ᱪᱮᱫ ᱤᱧ ᱞᱟᱹᱭᱟ ᱪᱮᱫ ᱵᱟᱝ, ᱚᱱᱟ ᱠᱷᱟᱹᱛᱤᱨ ᱤᱧ ᱫᱚ ᱠᱤᱰᱱᱟᱯ ᱠᱟᱛᱷᱟᱧ ᱞᱟᱹᱭ ᱞᱮᱜᱼᱟ᱾ ᱛᱚ ᱱᱚᱜᱼᱚᱭ ᱱᱚᱝᱠᱟ ᱥᱤᱪᱩᱭᱮᱥᱚᱱ ᱛᱟᱦᱮᱸ ᱠᱟᱱᱟ᱾ ᱛᱚ ᱵᱩᱡᱷᱟᱹᱣ ᱛᱟᱵᱚᱱ ᱯᱮ, ᱢᱟᱱᱮ ᱱᱚᱰᱮ ᱪᱮᱫ ᱤᱧ ᱞᱟᱹᱭᱟ, ᱟᱨ ᱠᱩᱲᱤ ᱟᱡᱟᱜ ᱤᱪᱪᱷᱟᱹ ᱛᱮ ᱪᱟᱞᱟᱣ ᱟᱠᱟᱱᱟᱭ᱾ ᱟᱭᱳ ᱵᱟᱵᱟ ᱦᱟᱸᱜ ᱠᱤᱱ ᱦᱟᱨᱟ ᱵᱩᱨᱩ ᱠᱟᱫᱮᱭᱟ, ᱦᱟᱨᱟ ᱵᱩᱨᱩ ᱠᱟᱫᱮᱭᱟ ᱠᱤᱱ, ᱩᱱᱠᱤᱱ ᱦᱚᱸᱠᱤᱱ ᱩᱭᱦᱟᱹᱨ ᱟᱹᱪᱩᱨ ᱠᱟᱜ ᱜᱮᱭᱟ ᱦᱟᱸᱜ, ᱢᱤᱫ ᱴᱷᱮᱡ ᱞᱤᱧ ᱡᱟᱶᱟᱭ ᱢᱮᱭᱟ ᱡᱟᱦᱟᱸ ᱨᱮᱜᱮ᱾ ᱢᱮᱱᱠᱷᱟᱱ ᱠᱩᱲᱤ ᱪᱮᱫ ᱮ ᱪᱤᱠᱟᱹ ᱠᱮᱜᱼᱟᱭ? ᱫᱩᱞᱟᱹᱲ ᱠᱷᱟᱹᱛᱤᱨ ᱢᱤᱫᱴᱮᱱ ᱮᱴᱟᱜ ᱡᱟᱹᱛᱤ ᱠᱚᱲᱟ ᱨᱮ ᱡᱟᱶᱟᱭᱮᱱᱟᱭ, ᱟᱡ ᱮ ᱵᱟᱪᱷᱟᱣᱟᱱᱟᱭ᱾ ᱛᱚ ᱴᱷᱤᱠ ᱜᱮᱭᱟ, ᱩᱱᱤ ᱠᱩᱲᱤ ᱵᱟᱪᱷᱟᱣᱟᱱᱟᱭ, ᱱᱤᱛᱚᱜ ᱫᱚ ᱠᱩᱥᱤ ᱜᱮ ᱵᱩᱡᱷᱟᱹᱜᱼᱟ, ᱱᱤᱛ ᱫᱚ ᱦᱟᱸᱜ ᱫᱩᱞᱟᱹᱲ ᱫᱩᱯᱞᱟᱹᱲ, ᱱᱤᱛ ᱫᱚ ᱡᱟᱸᱜᱟ ᱨᱮ ᱡᱩᱫᱤ ᱢᱤᱫᱴᱟᱝ ᱡᱟᱹᱱᱩᱢ ᱦᱚᱸ ᱯᱟᱹᱴᱤᱜᱼᱟ, ᱚᱱᱟ ᱦᱚᱸᱭ ᱜᱚᱦᱚᱲ ᱚᱪᱚᱜᱟᱭ ᱩᱱᱤ ᱡᱟᱶᱟᱭ ᱠᱚᱲᱟ᱾ ᱡᱩᱫᱤ ᱡᱚᱢᱟᱜ ᱵᱟᱹᱱᱩᱜᱼᱟ, ᱛᱚᱵᱮ ᱦᱚᱸᱭ ᱟᱡᱚᱣᱟᱭᱟᱭ, ᱡᱩᱫᱤ ᱵᱟᱝ ᱡᱚᱢ ᱥᱟᱱᱟᱭᱟ, ᱡᱚᱢᱟᱜ ᱵᱟᱹᱱᱩᱜᱼᱟ, ᱡᱟᱦᱟᱸ ᱠᱷᱚᱡ ᱜᱮ ᱟᱹᱜᱩᱭᱟᱭ, ᱱᱚᱣᱟ ᱠᱚ ᱴᱷᱤᱠ ᱴᱷᱟᱠ ᱜᱮᱭᱟ᱾ ᱢᱮᱱᱠᱷᱟᱱ ᱠᱤᱪᱷᱩ ᱫᱤᱱ ᱯᱚᱨᱮ, 1 ᱪᱟᱸᱫᱚ, 2 ᱪᱟᱸᱫᱚ, 3 ᱪᱟᱸᱫᱚ, 1 ᱥᱮᱨᱢᱟ, ᱢᱤᱫᱴᱟᱝ ᱜᱤᱫᱽᱨᱟᱹ ᱠᱚ ᱦᱩᱭᱮᱱ ᱯᱚᱨᱮ, ᱡᱮᱠᱷᱚᱱ ᱩᱱᱤ ᱠᱚᱲᱟ ᱨᱳᱡᱽᱜᱟᱨ ᱠᱚ ᱡᱩᱫᱤ ᱵᱟᱝ ᱛᱟᱦᱮᱸ ᱠᱚᱜᱼᱟ, ᱡᱩᱫᱤ ᱦᱟᱸᱜ ᱨᱳᱡᱽᱜᱟᱨ ᱛᱟᱦᱮᱸ ᱠᱚᱜᱼᱟ, ᱛᱚᱵᱮ ᱫᱚ ᱢᱤᱫ ᱥᱮᱱ ᱛᱮ ᱴᱷᱤᱠ ᱜᱮᱭᱟ, ᱮᱱᱛᱮ ᱨᱮᱦᱚᱸ ᱯᱩᱨᱟᱹ ᱫᱚ ᱵᱟᱝ ᱴᱷᱤᱠᱟ᱾ ᱡᱚᱛᱚ ᱠᱟᱛᱷᱟ ᱵᱚᱱ ᱨᱚᱯᱚᱲᱟ᱾ ᱡᱩᱫᱤ ᱨᱳᱡᱽᱜᱟᱨ ᱵᱟᱝ ᱛᱟᱦᱮᱸ ᱠᱚᱜ ᱛᱟᱭᱟ, ᱛᱚᱵᱮ ᱫᱚ ᱚᱱᱟ ᱠᱮᱥ ᱨᱮ ᱦᱟᱸᱜ ᱟᱹᱰᱤ ᱮᱴᱠᱮᱴᱚᱬᱮ ᱦᱩᱭᱩᱜᱼᱟ᱾ ᱩᱱ ᱡᱚᱠᱷᱟᱡ ᱠᱤᱱ ᱛᱟᱯᱟᱢᱟ, ᱟᱹᱰᱤ ᱡᱳᱨ ᱠᱤᱱ ᱛᱟᱯᱟᱢᱟ᱾ ᱩᱱ ᱡᱚᱠᱷᱟᱡ ᱡᱚᱠᱷᱚᱱ ᱩᱱᱤ ᱠᱩᱲᱤ ᱢᱟᱢᱚ ᱚᱲᱟᱜ ᱮ ᱩᱭᱦᱟᱹᱨᱟ, ᱢᱟᱢᱚ ᱚᱲᱟᱜ ᱢᱟᱱᱮ ᱟᱡᱤᱡ ᱜᱤᱫᱽᱨᱟᱹᱣᱟᱜ ᱢᱟᱢᱚ ᱚᱲᱟᱜ, ᱢᱟᱱᱮ ᱟᱡᱟᱜ ᱟᱯᱟᱵᱟᱨᱮ ᱚᱲᱟᱜ, ᱟᱭᱳ ᱵᱟᱵᱟ ᱚᱲᱟᱜ ᱡᱚᱠᱷᱚᱱᱮ ᱩᱭᱦᱟᱹᱨᱟ, ᱱᱟᱰᱮ ᱡᱩᱫᱤ ᱠᱚ ᱨᱟᱹᱜᱤ ᱠᱚᱜᱼᱟ, ᱵᱟᱠᱚ ᱵᱚᱞᱚ ᱦᱚᱪᱚᱭᱟ᱾ ᱛᱚ ᱩᱱ ᱡᱚᱠᱷᱟᱡ ᱩᱱᱤ ᱨᱟᱜᱟᱭ, ᱩᱱ ᱡᱚᱠᱷᱟᱡ ᱞᱟᱹᱭᱟ, "ᱟᱹᱰᱤ ᱢᱟᱨᱟᱝ ᱤᱧ ᱵᱷᱩᱞ ᱠᱮᱜᱼᱟ ᱟᱢ ᱴᱷᱮᱡ ᱡᱟᱶᱟᱭ ᱠᱟᱛᱮ᱾" ᱱᱚᱜᱼᱚ ᱱᱚᱣᱟ ᱢᱤᱫᱴᱟᱝ ᱯᱚᱭᱮᱱᱴ ᱛᱟᱦᱮᱱ ᱠᱟᱱᱟ᱾ ᱡᱩᱫᱤ ᱤᱱᱠᱚᱢ ᱠᱚ ᱵᱟᱝ ᱛᱟᱦᱮᱱᱟ ᱠᱚᱲᱟ, ᱡᱩᱫᱤ ᱤᱱᱠᱚᱢ ᱛᱟᱦᱮᱱ ᱜᱮᱭᱟ, ᱮᱱᱛᱮ ᱨᱮᱦᱚᱸ ᱡᱩᱫᱤ ᱱᱩᱭ ᱮᱴᱟᱜ ᱡᱟᱹᱛᱤ ᱨᱤᱱᱤᱡ ᱠᱩᱲᱤ ᱤᱫᱤ ᱠᱮᱫᱮᱭᱟᱭ, ᱡᱩᱫᱤ ᱦᱟᱸᱰᱮ ᱩᱱᱠᱩ ᱠᱚᱲᱟ ᱛᱟᱠᱚ ᱦᱩᱰᱤᱧ ᱡᱟᱹᱛᱤ ᱠᱟᱱᱟ ᱠᱚ, ᱛᱚᱵᱮ ᱫᱚ ᱱᱟᱥᱮᱱᱟᱜ ᱱᱩᱭ ᱠᱚ ᱠᱷᱟᱹᱛᱤᱨ ᱧᱚᱜ ᱟᱭᱟ᱾ ᱮᱱᱛᱮ ᱨᱮᱦᱚᱸ ᱡᱩᱫᱤ ᱟᱪᱟᱨ ᱵᱮᱵᱚᱦᱟᱨ ᱠᱚᱨᱮ ᱡᱩᱫᱤ ᱦᱟᱸᱜ ᱦᱟᱱᱛᱮ ᱱᱟᱛᱮᱭᱟᱭ, ᱛᱚᱵᱮ ᱫᱚ ᱦᱟᱸᱜ ᱠᱚ ᱨᱚᱲᱮᱭᱟ ᱟᱹᱰᱤ ᱡᱳᱨ᱾ ᱟᱨ ᱡᱩᱫᱤ ᱠᱩᱲᱤ ᱛᱟᱠᱚ ᱠᱚ ᱦᱩᱰᱤᱧ ᱡᱟᱹᱛᱤ ᱠᱚᱜᱼᱟ, ᱠᱚᱲᱟ ᱡᱩᱫᱤ ᱢᱟᱨᱟᱝ ᱡᱟᱹᱛᱤ ᱠᱚᱜᱼᱟᱭ, ᱛᱚᱵᱮ ᱴᱚᱨᱪᱚᱨᱮ ᱧᱟᱢᱟᱭ ᱱᱩᱭ ᱠᱩᱲᱤ᱾ ᱡᱟᱦᱟᱸ ᱛᱤᱥ ᱜᱮ ᱡᱩᱫᱤ ᱢᱤᱫᱴᱟᱝ ᱮᱠᱡᱟᱢᱯᱚᱞ ᱜᱮᱵᱚᱱ ᱞᱟᱹᱭᱟ, ᱢᱤᱫᱴᱟᱝ ᱥᱟᱱᱛᱟᱲ ᱠᱩᱲᱤ ᱜᱮ ᱢᱤᱫᱴᱟᱝ ᱵᱟᱵᱽᱲᱮ ᱠᱚᱲᱟ ᱴᱷᱮᱱᱮ ᱡᱟᱶᱟᱭ ᱟᱠᱟᱱᱟᱭ, ᱥᱚᱯᱳᱡᱽ ᱤᱫᱤ ᱠᱟᱫᱮᱭᱟ ᱠᱚ, ᱟᱜᱟᱢ ᱫᱤᱱ ᱨᱮ ᱡᱟᱦᱟᱱᱟᱜ ᱜᱮ ᱠᱟᱹᱢᱤ ᱠᱚᱨᱮ ᱠᱤ ᱡᱟᱦᱟᱱᱟᱜ ᱠᱷᱮᱛᱨᱚ ᱨᱮᱜᱮ ᱩᱱᱤ ᱜᱮ ᱦᱟᱸᱜ ᱠᱚ ᱢᱟᱱᱮ ᱯᱚᱭᱮᱱᱴ ᱟᱣᱩᱴᱮᱭᱟ᱾ ᱟᱨ ᱱᱩᱭ ᱯᱟᱨᱮ ᱱᱩᱭ ᱵᱟᱹᱦᱩ, ᱱᱩᱭ ᱫᱚ ᱥᱟᱱᱛᱟᱲ ᱠᱩᱲᱤ ᱠᱟᱱᱟᱭ, ᱱᱩᱠᱩ ᱫᱚᱠᱚ ᱥᱟᱱᱛᱟᱲ ᱠᱟᱱᱟ, ᱠᱤ ᱡᱟᱦᱟᱸ ᱨᱮ ᱡᱚᱢ ᱚᱠᱛᱚ ᱩᱱᱤ ᱵᱟᱠᱚ ᱥᱩᱨ ᱦᱚᱪᱚᱭᱟ, ᱟᱨᱮ ᱟᱢ ᱫᱚ ᱥᱟᱦᱟ ᱠᱚᱜ ᱢᱮ, ᱟᱢ ᱫᱚ ᱮᱴᱟᱜ ᱡᱟᱹᱛᱤ ᱠᱩᱲᱤ ᱠᱟᱱᱟᱢ, ᱱᱚᱜᱼᱚᱭ ᱱᱚᱝᱠᱟ ᱦᱚᱸᱠᱚ ᱢᱟᱱᱮ ᱵᱤᱦᱮᱵᱟ᱾ ᱢᱟᱱᱮ ᱩᱱ ᱡᱚᱠᱷᱚᱱ ᱩᱱᱤ ᱠᱩᱲᱤᱭ ᱵᱩᱡᱷᱟᱹᱣᱟ, ᱤᱥ, ᱮᱴᱟᱜ ᱡᱟᱹᱛ ᱨᱮ ᱡᱟᱶᱟᱭ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ᱾ ᱛᱚ ᱱᱚᱜᱼᱚ ᱱᱚᱝᱠᱟ᱾ ᱟᱨ ᱡᱩᱫᱤ ᱡᱟᱦᱟᱸ ᱛᱤᱥ ᱟᱭᱳ ᱵᱟᱵᱟ ᱠᱚᱴᱷᱮᱡ ᱢᱟ ᱵᱟᱢ ᱦᱤᱡᱩᱜ ᱜᱮᱭᱟ ᱦᱟᱸᱜ, ᱛᱚ ᱚᱱᱟ ᱦᱚᱸᱠᱚ ᱨᱚᱲᱟ, ᱟᱢ ᱢᱟ ᱟᱭᱳ ᱵᱟᱵᱟ ᱚᱲᱟᱜ ᱵᱟᱢ ᱪᱟᱞᱟᱜ ᱠᱟᱱᱟ, ᱟᱭᱳ ᱵᱟᱵᱟ ᱴᱷᱮᱱ ᱠᱷᱚᱡ ᱪᱮᱫ ᱠᱚᱢ ᱟᱹᱜᱩ ᱞᱮᱜᱼᱟ? ᱢᱟᱱᱮ ᱱᱚᱜᱼᱚᱭ ᱡᱮ ᱡᱳᱣᱛᱩᱠ ᱠᱟᱛᱷᱟ ᱡᱟᱦᱟᱸ ᱰᱤᱢᱟᱱᱰ ᱠᱚᱵᱚᱱ ᱞᱟᱹᱭᱮᱜᱼᱟ, ᱟᱭᱳ ᱵᱟᱵᱟ ᱴᱷᱮᱡ ᱠᱷᱚᱡ ᱠᱚ ᱟᱹᱜᱩᱭ ᱫᱚ, ᱢᱟᱱᱮ ᱪᱷᱟᱹᱛᱤᱠᱟᱜ ᱥᱟᱶᱛᱟ ᱨᱮᱢᱟ ᱚᱱᱠᱟ ᱢᱮᱱᱟᱜ ᱠᱟᱜᱼᱟ, ᱢᱤᱫᱴᱮᱱ ᱰᱤᱢᱟᱱᱰ, ᱢᱤᱫᱴᱮᱱ ᱯᱨᱚᱥᱤᱰᱤᱭᱳᱨ ᱢᱮᱱᱟᱜ ᱠᱟᱜᱼᱟ᱾ ᱛᱚ ᱚᱱᱮ ᱡᱮ ᱯᱨᱚᱥᱮᱥ ᱰᱤᱢᱟᱱᱰ ᱨᱮᱱᱟᱜ, 2 ᱞᱟᱠᱷ ᱟᱹᱜᱩᱭ ᱢᱮ, 5 ᱞᱟᱠᱷ ᱟᱹᱜᱩᱭ ᱢᱮ, ᱴᱤᱵᱷᱤ, ᱯᱷᱨᱤᱡᱽ, ᱯᱷᱮᱱ, ᱱᱚᱣᱟ ᱠᱚ ᱟᱹᱜᱩᱭ ᱢᱮ, ᱱᱚᱣᱟ ᱠᱚ ᱥᱤᱥᱴᱮᱢ ᱢᱟ ᱱᱚᱣᱟ ᱟᱺᱜᱤᱨ ᱨᱮᱢᱟ ᱵᱟᱹᱱᱩᱜᱼᱟ ᱦᱟᱸᱜ, ᱵᱟᱭ ᱤᱫᱤ ᱛᱟᱨᱟ ᱠᱟᱜᱼᱟ᱾ ᱛᱚ ᱛᱟᱭᱚᱢ ᱵᱤᱫᱟᱹᱞ ᱠᱚ ᱵᱷᱮᱡᱟᱭᱟ, ᱛᱟᱭᱚᱢ ᱵᱤᱫᱟᱹᱞ ᱱᱟᱹᱠᱩ ᱚᱲᱟᱜ ᱨᱮ ᱡᱩᱫᱤ ᱢᱟᱱᱮ ᱵᱟᱠᱚ ᱮᱱᱴᱨᱤ ᱦᱚᱪᱚᱭᱟ, ᱛᱚᱵᱮ ᱫᱚ ᱩᱱᱤᱭᱟᱜ ᱡᱤᱱᱟ ᱦᱟᱨᱟᱢ ᱩᱛᱟᱹᱨᱚᱜᱼᱟ᱾ ᱡᱩᱫᱤ ᱟᱭᱳ ᱵᱟᱵᱟ ᱠᱚ ᱮᱱᱴᱨᱤ ᱦᱚᱪᱚᱭᱟ, ᱛᱚᱵᱮ ᱫᱚ ᱦᱟᱸᱜ ᱴᱷᱤᱠ ᱜᱮᱭᱟ᱾ ᱡᱩᱫᱤ ᱵᱟᱠᱚ ᱮᱱᱴᱨᱤ ᱦᱚᱪᱚᱭᱟ ᱟᱠᱚ ᱟᱭᱳ ᱵᱟᱵᱟ ᱚᱲᱟᱜ, ᱛᱚᱵᱮ ᱫᱚ ᱠᱩᱲᱤ ᱦᱚᱭᱨᱟᱱ ᱩᱛᱟᱹᱨᱚᱜᱼᱟ᱾ ᱛᱚ ᱱᱚᱜᱼᱚᱭ ᱱᱚᱣᱟ ᱠᱚᱦᱚᱸ ᱩᱭᱦᱟᱹᱨ ᱫᱚᱨᱠᱟᱨᱚᱜ ᱠᱟᱱᱟ᱾ ᱟᱫᱚ ᱱᱤᱡᱮᱛᱮ ᱡᱟᱶᱟᱭ ᱵᱟᱪᱷᱟᱣ ᱫᱚ ᱢᱤᱫ ᱥᱮᱱᱛᱮ ᱠᱷᱟᱹᱞᱤ ᱫᱩᱞᱟᱹᱲ ᱫᱩᱯᱞᱟᱹᱲ ᱵᱟᱠᱷᱨᱟ ᱫᱚ ᱴᱷᱤᱠ ᱜᱮᱭᱟ, ᱢᱮᱱᱠᱷᱟᱱ ᱢᱟᱱᱮ ᱞᱟᱭᱤᱯᱷ ᱴᱟᱭᱤᱢ ᱵᱟᱠᱷᱨᱟ ᱚᱸᱰᱮ ᱥᱮᱴᱮᱞ ᱩᱛᱟᱹᱨᱚᱜ, ᱩᱱᱤ ᱥᱟᱞᱟᱜ ᱪᱟᱞᱟᱣ ᱠᱟᱛᱮᱫ ᱥᱮᱴ ᱩᱛᱟᱹᱨᱚᱜ ᱫᱚ ᱠᱷᱩᱵ ᱠᱚᱢ ᱦᱚᱲ ᱜᱮ ᱢᱮᱱᱟᱜ ᱠᱚᱣᱟ, ᱴᱷᱤᱠ ᱨᱮᱜᱮ ᱠᱚ ᱛᱟᱦᱮᱱ ᱠᱟᱱᱟ᱾ ᱵᱟᱠᱷᱟᱡ ᱟᱹᱰᱤᱜᱟᱱ ᱦᱚᱲ ᱫᱚ ᱯᱩᱨᱟᱹ ᱠᱚ, ᱢᱟᱱᱮ, ᱫᱤᱱ ᱜᱮᱠᱚ ᱛᱟᱯᱟᱢ ᱠᱟᱱᱟ, ᱥᱚᱢᱚᱥᱥᱟ ᱰᱷᱮᱨᱚᱜ ᱠᱟᱱᱟ᱾ ᱟᱨ ᱛᱟᱭᱚᱢ ᱵᱤᱫᱟᱹᱞ ᱪᱮᱫ ᱟᱫᱚ ᱦᱟᱱᱮ ᱫᱟᱹᱲ ᱠᱟᱛᱮᱫ ᱨᱮᱞ ᱞᱟᱭᱤᱱ ᱢᱟᱲᱟᱝ ᱨᱮᱢ ᱜᱩᱡᱩᱜᱼᱟ, ᱵᱟᱠᱷᱟᱡ ᱮᱢ ᱯᱟᱹᱥᱤᱜᱼᱟ, ᱵᱟᱠᱷᱟᱡ ᱪᱮᱫ ᱠᱚᱛᱟᱨᱮᱢ ᱪᱤᱠᱟᱹᱭᱟ᱾ ᱱᱚᱜᱼᱚ ᱱᱚᱝᱠᱟ ᱜᱷᱚᱴᱚᱱᱟ ᱠᱚᱦᱚᱸ ᱧᱮᱞᱚᱜᱚᱜ ᱠᱟᱱᱟ᱾ ᱟᱹᱰᱤ ᱫᱩᱠ ᱠᱷᱚᱵᱚᱨ ᱛᱟᱭᱚᱢ ᱵᱤᱫᱟᱹᱞ ᱵᱟᱲᱟᱭᱚᱜ ᱠᱟᱱᱟ᱾ ᱟᱫᱚ ᱡᱟᱦᱟᱸ ᱜᱷᱚᱴᱚᱱᱟ ᱱᱚᱣᱟ ᱵᱚᱱ ᱞᱟᱹᱭᱮᱫ ᱛᱟᱦᱮᱸᱜᱼᱟ, ᱱᱚᱣᱟ ᱨᱮ ᱢᱟ ᱱᱚᱜᱼᱚᱭ ᱱᱚᱝᱠᱟ ᱥᱤᱪᱩᱭᱮᱥᱚᱱ ᱟᱜᱟᱢ ᱵᱤᱫᱟᱹᱞ ᱨᱮ ᱪᱮᱫ ᱪᱤᱠᱟᱹᱜ ᱠᱟᱱᱟ, ᱚᱱᱟ ᱫᱚ ᱟᱠᱚ ᱜᱮᱠᱚ ᱵᱟᱲᱟᱭᱟ, ᱟᱵᱚ ᱢᱟ ᱦᱟᱸᱜ ᱟᱨ ᱩᱱᱠᱩ ᱯᱟᱹᱪᱷᱞᱟᱹ ᱨᱮᱢᱟ ᱵᱟᱵᱚᱱ ᱪᱷᱩᱴᱟᱹᱣ ᱫᱟᱲᱮᱭᱟᱜᱼᱟ᱾ ᱟᱫᱚ ᱟᱹᱰᱤ ᱦᱟᱦᱟᱲᱟ ᱵᱩᱡᱷᱟᱹᱣ ᱞᱮᱱᱟ ᱡᱚᱠᱷᱚᱱ ᱨᱟᱠᱷᱤ ᱯᱩᱨᱱᱤᱢᱟ ᱦᱤᱞᱳᱜ ᱱᱚᱜᱼᱚ ᱱᱚᱝᱠᱟ ᱵᱤᱪ ᱵᱟᱡᱟᱨ ᱠᱷᱚᱱ ᱠᱚ ᱠᱤᱰᱱᱟᱯ ᱠᱮᱫᱮᱭᱟ, ᱟᱡ ᱵᱟᱵᱟᱣᱟᱜ ᱠᱟᱛᱷᱟ ᱞᱮᱠᱟᱛᱮ ᱡᱚᱠᱷᱚᱱ ᱱᱤᱭᱩᱡᱽ ᱯᱟᱥᱱᱟᱣ ᱞᱮᱱᱟ, ᱟᱹᱰᱤ ᱦᱟᱦᱟᱲᱟ ᱵᱩᱡᱷᱟᱹᱣ ᱞᱮᱱᱟ᱾ ᱱᱤᱛᱚᱜ ᱫᱩᱥᱨᱟᱹ ᱱᱤᱭᱩᱡᱽ ᱠᱚ ᱩᱰᱩᱠᱚᱜ ᱠᱟᱱᱟ, ᱟᱨ ᱵᱟᱝ ᱩᱱᱤ ᱟᱡ ᱵᱟᱵᱟ, ᱠᱩᱲᱤ ᱟᱡ ᱵᱟᱵᱟ ᱦᱚᱸᱠᱚ ᱠᱩᱞᱤ ᱨᱩᱣᱟᱹᱲ ᱠᱮᱫᱮᱭᱟ ᱡᱚᱠᱷᱚᱱ, ᱚᱱᱟ ᱠᱚ ᱵᱷᱤᱰᱤᱭᱳ ᱦᱚᱸ ᱵᱷᱟᱭᱨᱟᱞᱚᱜ ᱠᱟᱱᱟ, ᱡᱚᱠᱷᱚᱱᱮ ᱞᱟᱹᱭᱮᱫᱼᱟᱭ, ᱚᱱᱟ ᱛᱟᱹᱦᱩ ᱦᱟᱦᱟᱲᱟ ᱵᱩᱡᱷᱟᱹᱜ ᱠᱟᱱᱟ᱾ ᱟᱫᱚ ᱪᱮᱫ, ᱟᱫᱚ ᱟᱸᱡᱚᱢ ᱥᱚᱸᱜᱮ ᱟᱹᱰᱤ ᱦᱟᱦᱟᱲᱟ ᱵᱩᱡᱷᱟᱹᱣ ᱞᱮᱱᱟ᱾ ᱤᱧ ᱚᱱᱟ ᱠᱚᱜᱮᱧ ᱚᱱᱩᱢᱟᱱᱮᱫ ᱛᱟᱦᱮᱸᱜᱼᱟ, ᱡᱟᱦᱟᱱᱟᱜ ᱜᱮ ᱱᱚᱣᱟ ᱠᱚ ᱵᱷᱤᱛᱤᱨ ᱠᱷᱚᱱ ᱦᱩᱭ ᱠᱚᱜᱼᱟ, ᱟᱨ ᱚᱱᱟᱜᱮ ᱥᱟᱹᱨᱤᱭᱮᱱᱟ, ᱱᱚᱜᱼᱚᱭ ᱱᱚᱣᱟ ᱦᱩᱭ ᱞᱮᱱᱟ᱾ ᱛᱚ ᱱᱮᱜᱼᱮ ᱱᱤᱝᱠᱟᱹ ᱜᱮ ᱱᱚᱣᱟ ᱵᱷᱤᱰᱤᱭᱳ ᱫᱚ, ᱟᱨ ᱪᱮᱫ ᱤᱧ ᱞᱟᱹᱭᱟ᱾ ᱟᱨ ᱡᱟᱦᱟᱸᱭ ᱠᱚ ᱡᱩᱫᱤ ᱱᱚᱝᱠᱟ ᱯᱮ ᱫᱩᱞᱟᱹᱲᱮᱫ ᱛᱟᱵᱚᱱᱟ, ᱢᱩᱪᱟᱹᱫ ᱨᱮ ᱢᱤᱫ ᱠᱟᱛᱷᱟᱧ ᱞᱟᱹᱭᱟ, ᱛᱚ ᱧᱮᱞ ᱛᱟᱵᱚᱱ ᱯᱮ, ᱢᱟᱱᱮ ᱴᱷᱤᱠ ᱫᱷᱟᱨᱟ ᱚᱲᱟᱜ ᱠᱚᱨᱮ ᱡᱩᱫᱤ ᱯᱮ ᱯᱟᱲᱟᱜᱼᱟ, ᱛᱚᱵᱮ ᱢᱟ ᱦᱟᱸᱜ ᱴᱷᱤᱠ ᱜᱮᱭᱟ, ᱞᱟᱭᱤᱯᱷ ᱴᱷᱤᱠ ᱜᱮ ᱪᱟᱞᱟᱜ ᱛᱟᱯᱮᱭᱟ᱾ ᱡᱩᱫᱤ ᱦᱟᱸᱜ ᱦᱟᱱᱛᱮ ᱱᱟᱛᱮ ᱡᱩᱫᱤ ᱥᱴᱮᱴᱟᱥ ᱵᱟᱝ ᱢᱮᱪᱚᱜᱼᱟ, ᱵᱟᱠᱷᱟᱡ ᱫᱚ ᱢᱚᱱᱮ ᱵᱟᱝ ᱢᱮᱪᱚᱜᱼᱟ, ᱵᱟᱠᱷᱟᱡ ᱫᱚ ᱢᱤᱫᱴᱟᱝ ᱟᱱᱰᱟᱨᱥᱴᱮᱱᱰᱤᱝ ᱡᱟᱦᱟᱸ ᱵᱚᱱ ᱞᱟᱹᱭᱮᱜᱼᱟ, ᱚᱱᱟ ᱠᱚ ᱡᱩᱫᱤ ᱵᱟᱝ ᱢᱮᱪᱚᱜᱼᱟ, ᱛᱚᱵᱮ ᱫᱤᱱ ᱛᱟᱯᱟᱢ ᱛᱟᱯᱟᱢ ᱛᱮ ᱫᱤᱱ ᱫᱚ ᱪᱟᱞᱟᱜᱼᱟ, ᱟᱹᱰᱤ ᱫᱩᱠ ᱨᱮ ᱚᱱᱟ ᱥᱚᱝᱥᱟᱨ ᱫᱚ ᱪᱟᱞᱟᱜᱼᱟ᱾ ᱛᱚ ᱧᱮᱞ ᱧᱚᱜ ᱠᱟᱛᱮᱫ, ᱚᱱᱟ ᱠᱷᱟᱹᱛᱤᱨ ᱞᱟᱭᱤᱯᱷ ᱴᱟᱭᱤᱢ ᱢᱤᱫ ᱦᱚᱲ ᱴᱷᱮᱡ ᱪᱟᱞᱟᱣ ᱠᱟᱛᱮᱫ ᱮᱢ ᱥᱚᱝᱥᱟᱨᱟ, ᱢᱟᱱᱮ ᱵᱟᱨ ᱦᱚᱲᱟᱜ ᱢᱚᱱᱮ ᱢᱤᱫ ᱴᱷᱮᱱᱚᱜᱼᱟ, ᱟᱹᱰᱤᱜᱟᱱ ᱥᱟᱠᱨᱤᱯᱷᱟᱭᱤᱥ ᱢᱮᱱᱟᱜ ᱠᱟᱜᱼᱟ, ᱟᱹᱰᱤᱜᱟᱱ ᱵᱩᱡᱷᱟᱹᱣ ᱨᱮᱱᱟᱜ ᱦᱚᱸ ᱢᱮᱱᱟᱜ ᱠᱟᱜᱼᱟ᱾ ᱚᱱᱟ ᱠᱷᱟᱹᱛᱤᱨ ᱴᱟᱴᱠᱟ ᱟᱞᱚᱯᱮ ᱵᱟᱯᱞᱟᱜ ᱛᱟᱵᱚᱱᱟ, ᱠᱟᱹᱴᱤᱡ ᱩᱭᱦᱟᱹᱨ ᱟᱹᱪᱩᱨ ᱠᱟᱛᱮᱫ, ᱟᱨ ᱠᱚᱲᱟ ᱠᱚᱦᱚᱸ ᱠᱟᱹᱴᱤᱡ ᱤᱱᱠᱚᱢ ᱵᱟᱲᱟ ᱠᱟᱛᱮᱫ ᱟᱹᱜᱩ ᱠᱚᱯᱮ ᱵᱟᱹᱦᱩ ᱠᱚ, ᱛᱚᱵᱮ ᱫᱚ ᱴᱷᱤᱠ ᱜᱮ ᱵᱩᱡᱷᱟᱹᱜᱼᱟ᱾ ᱟᱨ ᱠᱩᱲᱤ ᱠᱚᱦᱚᱸ ᱤᱱᱠᱚᱢ ᱢᱮᱜᱼᱟᱭ ᱚᱠᱚᱭ ᱠᱚᱲᱟ, ᱩᱱᱠᱩ ᱠᱚᱴᱷᱮᱡ ᱪᱟᱞᱟᱜ ᱯᱮ, ᱛᱚᱵᱮ ᱴᱷᱤᱠ ᱧᱚᱜ ᱨᱮᱯᱮ ᱛᱟᱦᱮᱱᱟ᱾ ᱟᱨ ᱡᱩᱫᱤ ᱱᱚᱝᱠᱟ ᱰᱟᱭᱨᱮᱠᱴ ᱱᱚᱝᱠᱟ ᱯᱷᱟᱸᱠᱟ ᱯᱷᱟᱞᱛᱩ ᱴᱷᱮᱡ ᱵᱚᱱ ᱥᱮᱱᱚᱜ ᱠᱟᱱᱟ, ᱛᱚ ᱟᱹᱰᱤᱜᱟᱱ ᱵᱚᱱ ᱦᱚᱭᱨᱟᱱᱚᱜᱼᱟ, ᱟᱹᱰᱤᱜᱟᱱ ᱥᱴᱨᱟᱜᱚᱞ ᱦᱩᱭᱩᱜᱼᱟ᱾ ᱛᱟ ᱵᱚᱞᱮ ᱡᱮ ᱦᱟᱸᱜ ᱡᱚᱢᱟᱜ ᱵᱟᱵᱚᱱ ᱧᱟᱢᱟ ᱥᱮ ᱥᱩᱠ ᱚᱱᱟ ᱥᱚᱝᱥᱟᱨ ᱵᱟᱝ ᱪᱟᱞᱟᱜᱼᱟ, ᱚᱱᱠᱟ ᱫᱚ ᱵᱟᱝᱟ᱾ ᱥᱴᱨᱟᱜᱚᱞ ᱦᱩᱭᱩᱜᱼᱟ, ᱴᱟᱭᱤᱢ ᱞᱟᱜᱟᱜᱼᱟ ᱠᱟᱹᱴᱤᱡ, ᱤᱱᱟᱹ ᱛᱟᱭᱚᱢ ᱦᱩᱭ ᱫᱟᱲᱮᱭᱟᱜᱼᱟ ᱛᱟᱭᱚᱢ ᱵᱤᱫᱟᱹᱞ ᱯᱩᱭᱥᱟᱹ ᱯᱚᱛᱨᱚ ᱦᱮᱡ ᱮᱱ ᱯᱚᱨᱮ ᱥᱩᱠ ᱧᱟᱢᱚᱜᱼᱟ᱾ ᱟᱫᱚ ᱚᱱᱟ ᱥᱴᱨᱟᱜᱚᱞ ᱦᱚᱸ ᱟᱹᱰᱤ ᱠᱚᱥᱴᱚ ᱜᱮᱭᱟ᱾ ᱛᱤᱱᱟᱹᱜ ᱦᱚᱲ ᱛᱟᱨ ᱠᱚ ᱦᱟᱸᱜ ᱠᱚ ᱥᱴᱨᱟᱜᱚᱞᱟ, ᱟᱹᱰᱤᱜᱟᱱ ᱦᱚᱲ ᱫᱚ ᱟᱫᱚ ᱵᱟᱠᱚ ᱥᱴᱨᱟᱜᱚᱞ ᱫᱟᱲᱮᱭᱟᱜᱼᱟ, ᱟᱫᱚ ᱠᱚ ᱛᱟᱯᱟᱢᱟ ᱫᱤᱱ ᱦᱤᱞᱳᱜ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾